ᱦᱮᱞᱳ, ᱥᱟᱱᱟᱢ ᱠᱚ ᱡᱚᱦᱟᱨ ᱜᱮ᱾ ᱛᱚᱵᱮ ᱛᱮᱦᱮᱧ ᱫᱚ ᱢᱩᱱᱟᱜ ᱵᱟᱨᱛᱷᱰᱮ, ᱚᱱᱟᱛᱮᱧ ᱪᱟᱞᱟᱣᱱᱟ ᱵᱤᱥᱟᱞ ᱟᱨᱤᱧ ᱠᱤᱨᱤᱧ ᱠᱮᱫᱟ ᱱᱚᱣᱟ ᱟᱨᱤᱧ ᱪᱟᱞᱟᱣᱱᱟ ᱚᱲᱟᱜ᱾ ᱤᱧ ᱨᱮᱱ ᱵᱟᱨᱛᱷᱰᱮ ᱜᱟᱨᱞ ᱤᱧ ᱛᱟᱭᱱᱚᱢ ᱥᱮᱫ ᱨᱮ ᱢᱮᱱᱟᱭᱟ, ᱩᱱᱤ ᱢᱩᱱᱩ, ᱦᱮᱯᱤ ᱵᱟᱨᱛᱷᱰᱮ᱾ ᱱᱚᱜᱼᱚᱭ᱾ ᱪᱮᱫ? ᱵᱩᱵᱩ? ᱮ, ᱜᱩᱪᱩ ᱛᱮᱢ ᱵᱩᱵᱩᱭᱮᱱᱟ? ᱱᱚᱜᱼᱚᱭ ᱪᱮᱫ ᱤᱧ ᱟᱹᱜᱩ ᱠᱟᱣᱟᱫ ᱢᱮ᱾ ᱦᱮᱸ᱾ ᱜᱚᱜᱚ ᱫᱚ ᱥᱟᱱᱛᱟᱞᱤ ᱮᱵᱷᱟᱨᱜᱨᱤᱱ ᱥᱮᱨᱮᱧ ᱧᱮᱞ ᱨᱮ ᱵᱮᱥᱛᱚ᱾ ᱟᱨ ᱱᱚᱛᱮ ᱫᱚ ᱢᱩᱱᱩ ᱱᱟᱣᱟ ᱠᱷᱮᱞᱟᱲᱤ ᱠᱷᱮᱞᱟ ᱨᱮᱭ ᱵᱮᱥᱛᱚ᱾ ᱠᱷᱟᱱ ᱜᱮ ᱜᱷᱟᱨᱚᱸᱡᱽ ᱨᱮᱱ ᱠᱚ ᱥᱮᱴᱮᱨᱮᱱ ᱛᱟᱞᱮᱭᱟ ᱟᱨ ᱢᱤᱫ ᱜᱷᱟᱹᱲᱤ ᱥᱟᱱᱛᱟᱞᱤ ᱮᱞᱵᱟᱢ ᱞᱮ ᱧᱮᱞ ᱵᱟᱲᱟ ᱠᱮᱫᱟ᱾ ᱠᱷᱟᱱ ᱜᱮ ᱠᱮᱠ ᱠᱟᱴᱤᱝ ᱨᱮᱱᱟᱜ ᱥᱚᱢᱚᱭ ᱦᱩᱭᱮᱱ ᱛᱮ ᱢᱩᱱᱩ ᱫᱚᱭ ᱥᱟᱵ ᱠᱮᱫᱟ ᱪᱟᱹᱠᱩ ᱟᱨᱮ ᱚᱝ ᱠᱮᱫᱟ ᱯᱷᱩ ᱯᱷᱩ᱾ ᱤᱱᱟᱹ ᱠᱷᱟᱱ ᱜᱮ ᱠᱮᱠ ᱮ ᱜᱮᱫ ᱠᱮᱫᱟ ᱮᱠᱮᱵᱟᱨᱮ ᱟᱹᱰᱤ ᱪᱷᱚᱯ ᱪᱷᱚᱯ᱾ ᱟᱨ ᱟᱡ ᱜᱚᱜᱚ ᱫᱚ ᱩᱱᱤ ᱟᱡᱚ ᱟᱫᱮᱭᱟ, ᱥᱟᱶᱛᱮ ᱟᱡ ᱵᱟᱵᱟ ᱦᱚᱸᱭ ᱜᱮᱫ ᱠᱮᱫᱟ᱾ ᱟᱨ ᱟᱡ ᱜᱚᱜᱚ ᱱᱤᱛᱚᱜ ᱫᱚᱭ ᱟᱡᱚ ᱚᱪᱚᱭᱮᱱᱟ᱾ ᱟᱨ ᱠᱷᱟᱱ ᱜᱮ ᱟᱡ ᱵᱟᱵᱟ ᱦᱚᱸ ᱚᱱᱮ ᱟᱡᱚ ᱠᱮᱫᱟ᱾ ᱣᱟ, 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 ᱛᱤᱱᱟᱹᱜ ᱵᱮᱥ! ᱛᱚᱵᱮ ᱠᱷᱟᱱ ᱟᱡ ᱞᱟᱹᱴᱩ ᱜᱚ ᱦᱚᱸᱭ ᱟᱡᱚ ᱟᱫᱮᱭᱟ, ᱥᱟᱶᱛᱮ ᱟᱡ ᱞᱟᱹᱴᱩ ᱵᱟ᱾ ᱟᱨ ᱛᱟᱭᱱᱚᱢ ᱛᱮᱫᱚ ᱠᱷᱟᱱᱟ ᱞᱮ ᱡᱚᱢ ᱠᱮᱫᱟ᱾ ᱱᱩᱭ ᱫᱚ ᱠᱟᱱᱟᱭ ᱛᱮᱧᱟᱝ ᱜᱩᱨᱩ ᱫᱟᱫᱟ ᱱᱩᱭ ᱫᱚ᱾ ᱛᱟᱭᱱᱚᱢ ᱛᱮ ᱱᱚᱝᱠᱟ ᱜᱮ ᱡᱚᱛᱚ ᱦᱚᱲ ᱞᱮ ᱡᱚᱢ ᱠᱮᱫᱟ᱾ ᱢᱟ ᱡᱚᱛᱚ ᱠᱚ ᱡᱚᱦᱟᱨ᱾